ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱮᱱᱟ᱾ ᱱᱟᱥᱮᱱᱟᱜ ᱤᱧ ᱛᱟᱭᱚᱢ ᱧᱚᱜ ᱟᱠᱟᱱᱟ᱾ ᱤᱧ ᱢᱟ ᱡᱷᱚᱛᱚ ᱵᱷᱤᱰᱤᱭᱳ ᱨᱮᱜᱮᱧ ᱞᱟᱹᱭ ᱜᱮᱭᱟ, ᱤᱧ ᱫᱚ ᱛᱟᱭᱚᱢ ᱧᱚᱜ ᱛᱮᱜᱮ ᱵᱷᱤᱰᱤᱭᱳᱧ ᱵᱮᱱᱟᱣᱟ, ᱪᱮᱫᱟᱜ ᱥᱮ ᱢᱟᱲᱟᱝ ᱚᱱᱮᱧ ᱧᱮᱞᱟ, ᱵᱩᱡᱷᱟᱹᱣᱟᱹᱧ ᱛᱤᱱᱟᱹᱜ ᱥᱟᱹᱨᱤ ᱛᱤᱱᱟᱹᱜ ᱠᱷᱟᱹᱞᱤ᱾ ᱡᱚᱠᱷᱚᱱ ᱯᱩᱨᱟᱹ ᱴᱷᱤᱠ ᱢᱮᱱᱛᱮ ᱤᱧ ᱵᱷᱟᱹᱵᱤᱭᱟ, ᱩᱱ ᱡᱚᱠᱷᱟ ᱵᱷᱤᱰᱤᱭᱳᱧ ᱟᱹᱜᱩᱭᱟ᱾ ᱴᱟᱴᱠᱟ ᱵᱷᱤᱰᱤᱭᱳ ᱵᱮᱱᱟᱣ ᱛᱮ ᱯᱟᱞᱮ ᱮᱲᱮ ᱠᱟᱛᱷᱟ ᱠᱟᱱᱟ, ᱚᱱᱟ ᱦᱚᱸ ᱢᱟᱱᱮ ᱟᱹᱰᱤ ᱠᱷᱟᱨᱟᱯ ᱢᱮᱥᱮᱡᱽ ᱪᱟᱞᱟᱜᱼᱟ ᱥᱳᱥᱟᱭᱴᱤ ᱛᱮ᱾ ᱚᱱᱟ ᱠᱷᱟᱹᱛᱤᱨ ᱱᱟᱥᱮᱱᱟᱜ ᱞᱮᱴ ᱛᱤᱧ ᱟᱹᱜᱩᱭᱟ᱾ ᱛᱚ ᱠᱟᱛᱷᱟ ᱫᱚ ᱦᱩᱭᱩᱜ ᱠᱟᱱᱟ, ᱛᱮᱦᱮᱧ ᱫᱚ ᱦᱟᱸᱜ ᱥᱟᱹᱫᱷᱩ ᱢᱟᱹᱨᱰᱤ ᱵᱟᱨᱮ ᱛᱮᱵᱚᱱ ᱨᱚᱯᱚᱲᱟ, ᱡᱟᱦᱟᱸᱭ ᱫᱚ ᱧᱩᱛᱩᱢᱟᱱ ᱯᱷᱩᱴᱵᱚᱞ ᱯᱞᱮᱭᱟᱨ, ᱧᱩᱛᱩᱢᱮ ᱟᱨᱡᱟᱣ ᱠᱟᱜᱼᱟᱭ ᱟᱵᱚ ᱠᱚ ᱛᱟᱞᱟᱨᱮ, ᱫᱤᱥᱚᱢ ᱦᱚᱲ ᱠᱚ ᱴᱷᱤᱠᱟᱹᱭᱟ ᱯᱷᱩᱴᱵᱚᱞ ᱯᱞᱮᱭᱟᱨ ᱢᱮᱱᱛᱮ᱾ ᱟᱞᱵᱚᱢ ᱠᱚᱦᱚᱸ ᱛᱟᱞᱟ ᱛᱟᱞᱟᱨᱮ ᱠᱚᱨᱟᱣ ᱵᱟᱲᱟᱭ ᱜᱮᱭᱟᱭ, ᱚᱱᱟ ᱦᱚᱸ ᱵᱷᱟᱹᱜᱤ ᱨᱮᱥᱯᱚᱱᱥ ᱠᱚ ᱮᱢᱟᱜᱼᱟ᱾ ᱟᱨ ᱚᱠᱚᱭ ᱨᱮᱥᱯᱚᱱᱥ ᱠᱚ ᱮᱢᱟᱜᱼᱟ? ᱯᱷᱩᱴᱵᱚᱞ ᱞᱚᱵᱷᱚᱨ, ᱩᱱᱠᱩ ᱜᱮ ᱵᱟᱹᱲᱛᱤ ᱫᱚᱠᱚ ᱥᱟᱯᱳᱨᱴ ᱠᱤᱱᱟ ᱩᱱᱠᱤᱱ ᱫᱚ᱾ ᱤᱱᱟᱹ ᱥᱟᱞᱟᱜ ᱛᱮ ᱡᱟᱦᱟᱸ ᱛᱤᱱᱟᱹᱜ ᱜᱮ ᱟᱢ ᱟᱫᱢᱤ ᱤᱭᱩᱴᱩᱵᱽ ᱡᱟᱦᱟᱸᱭ ᱠᱚᱠᱚ ᱤᱭᱩᱡᱽ ᱮᱜᱼᱟ, ᱩᱱᱠᱩ ᱠᱚᱦᱚᱸ ᱠᱚ ᱥᱟᱯᱳᱨᱴ ᱠᱤᱱ ᱜᱮᱭᱟ᱾ ᱠᱟᱨᱚᱱ ᱦᱩᱭᱩᱜ ᱠᱟᱱᱟ, ᱵᱞᱚᱜᱥ ᱵᱷᱤᱰᱤᱭᱳ ᱠᱤᱱ ᱟᱹᱜᱩᱭ ᱜᱮᱭᱟ, ᱟᱹᱠᱤᱱᱟᱜ ᱞᱟᱭᱤᱯᱷ ᱥᱴᱟᱭᱤᱞ ᱵᱷᱤᱰᱤᱭᱳ ᱠᱤᱱ ᱟᱹᱜᱩᱭ ᱜᱮᱭᱟ, ᱚᱱᱟ ᱠᱚᱦᱚᱸ ᱟᱹᱰᱤ ᱵᱮᱥ ᱵᱩᱡᱷᱟᱹᱜᱼᱟ᱾ ᱚᱱᱟ ᱠᱷᱟᱹᱛᱤᱨ ᱠᱚ ᱥᱟᱵᱥᱠᱨᱟᱭᱤᱵ ᱜᱮᱭᱟ ᱪᱮᱱᱮᱞ, ᱥᱟᱯᱳᱨᱴ ᱠᱤᱱᱟ ᱠᱚ᱾ ᱟᱫᱚ ᱩᱱᱠᱤᱱ ᱟᱵᱚᱭᱤᱡ ᱯᱷᱩᱴᱵᱚᱞ ᱯᱞᱮᱭᱟᱨ, ᱧᱩᱛᱩᱢᱟᱱ ᱯᱷᱩᱴᱵᱚᱞ ᱯᱞᱮᱭᱟᱨ ᱥᱟᱹᱫᱷᱩ ᱢᱟᱹᱨᱰᱤ, ᱩᱱᱠᱤᱱ ᱱᱤᱛᱚᱜ ᱟᱹᱰᱤ ᱫᱩᱠ ᱨᱮ ᱢᱮᱱᱟᱜ ᱠᱤᱱᱟ, ᱡᱟᱞᱟ ᱨᱮ ᱢᱮᱱᱟᱜ ᱠᱤᱱᱟ᱾ ᱟᱹᱠᱤᱱᱟᱜ ᱡᱟᱸᱜᱟ ᱨᱟᱹᱯᱩᱫ ᱟᱠᱟᱱᱟ, ᱞᱟᱹᱭ ᱜᱟᱱᱚᱜᱚᱜᱼᱟ ᱨᱟᱹᱯᱩᱫ᱾ ᱢᱤᱫᱴᱟᱝ ᱚᱱᱟ ᱡᱚᱭᱮᱱᱴ ᱢᱮᱱᱟᱜ ᱠᱟᱜᱼᱟ, ᱚᱱᱟ ᱡᱚᱭᱮᱱᱴ ᱨᱮ ᱡᱟᱝ ᱦᱟᱱᱛᱮ ᱱᱟᱛᱮ ᱟᱠᱟᱱᱟ᱾ ᱚᱱᱟ ᱮᱠᱥᱨᱮ ᱨᱤᱯᱳᱨᱴ ᱩᱱᱠᱤᱱ ᱠᱤᱱ ᱫᱮᱠᱷᱟᱭᱮᱫ ᱛᱟᱦᱮᱸᱜᱼᱟ, ᱚᱱᱟ ᱵᱷᱤᱰᱤᱭᱳ ᱵᱟᱨ ᱫᱷᱟᱣ ᱤᱧ ᱧᱮᱞ ᱠᱮᱜᱼᱟ, ᱟᱹᱰᱤ ᱫᱩᱠ ᱤᱧ ᱵᱩᱡᱷᱟᱹᱣ ᱠᱮᱜᱼᱟ᱾ ᱟᱫᱚ ᱱᱚᱣᱟ ᱫᱚ ᱡᱚᱛᱚ ᱦᱚᱲ ᱥᱟᱞᱟᱜ ᱫᱚ ᱵᱟᱝ ᱦᱩᱭᱩᱜᱼᱟ, ᱚᱠᱚᱭ ᱠᱚ ᱥᱟᱞᱟᱜ ᱛᱟᱨ ᱦᱩᱭᱩᱜᱼᱟ, ᱪᱮᱫᱟᱜ ᱥᱮ ᱯᱷᱩᱴᱵᱚᱞ ᱫᱚ ᱟᱹᱰᱤᱜᱟᱱ ᱦᱚᱲ ᱵᱚᱱ ᱠᱷᱮᱞᱮᱜᱼᱟ᱾ ᱡᱚᱛᱚ ᱦᱚᱲᱟᱜ ᱡᱮ ᱡᱟᱸᱜᱟ ᱨᱟᱹᱯᱩᱫᱚᱜ ᱠᱟᱱᱟ ᱥᱮ ᱛᱤ ᱨᱟᱹᱯᱩᱫᱚᱜ ᱠᱟᱱᱟ, ᱚᱱᱠᱟ ᱠᱟᱛᱷᱟ ᱫᱚ ᱵᱟᱝᱟ᱾ ᱚᱠᱚᱭ ᱠᱚ ᱥᱟᱞᱟᱜ ᱛᱟᱨ ᱦᱩᱭᱩᱜᱼᱟ, ᱩᱱᱠᱤᱱ ᱦᱚᱸ ᱵᱟᱹᱠᱤᱱ ᱵᱟᱲᱟᱭ ᱞᱮᱜᱼᱟ ᱟᱹᱞᱤᱧ ᱥᱟᱞᱟᱜ ᱦᱩᱭᱩᱜᱼᱟ ᱢᱮᱱᱛᱮ᱾ ᱟᱹᱞᱤᱧ ᱜᱟᱹᱰᱤ ᱞᱤᱧ ᱞᱟᱜᱟᱭᱮᱜᱼᱟ, ᱜᱟᱹᱰᱤ ᱞᱤᱧ ᱞᱟᱜᱟᱭᱮᱜᱼᱟ, ᱟᱹᱞᱤᱧ ᱫᱚ ᱵᱟᱹᱞᱤᱧ ᱵᱟᱲᱟᱭᱟ ᱟᱹᱞᱤᱧ ᱥᱟᱞᱟᱜ ᱮᱠᱥᱤᱰᱮᱱᱴ ᱦᱩᱭᱩᱜᱼᱟ ᱢᱮᱱᱛᱮ᱾ ᱡᱩᱫᱤ ᱵᱟᱭ ᱪᱟᱱᱥ ᱡᱟᱦᱟᱸ ᱛᱤᱥ ᱦᱩᱭᱩᱜᱼᱟ, ᱚᱱᱟ ᱫᱚ ᱩᱱ ᱡᱚᱠᱷᱟᱡ ᱤᱧ ᱞᱟᱹᱭᱟ ᱤᱧᱟᱹᱜ ᱠᱚᱯᱟᱞ ᱨᱮ ᱯᱟᱞᱮ ᱚᱞ ᱞᱮᱱᱟ᱾ ᱵᱟᱠᱷᱟᱡ ᱫᱚ ᱟᱹᱰᱤᱜᱟᱱ ᱦᱚᱲ ᱜᱟᱹᱰᱤ ᱠᱚ ᱞᱟᱜᱟᱭᱟ, ᱚᱱᱠᱟ ᱠᱷᱟᱱ ᱢᱟ ᱜᱟᱹᱰᱤ ᱪᱟᱹᱞᱩ ᱠᱚ ᱵᱚᱱᱫ ᱠᱮᱭᱟ, ᱵᱟᱠᱚ ᱪᱟᱹᱞᱩ ᱠᱮᱭᱟ ᱮᱠᱥᱤᱰᱮᱱᱴ ᱡᱩᱫᱤ ᱡᱷᱚᱛᱚ ᱦᱚᱲ ᱥᱟᱞᱟᱜ ᱦᱩᱭ ᱠᱚᱜᱼᱟ᱾ ᱚᱱᱠᱟ ᱜᱮ ᱯᱷᱩᱴᱵᱚᱞ ᱠᱷᱮᱞ ᱦᱩᱭᱩᱜ ᱠᱟᱱᱟ ᱢᱮᱱᱫᱚ ᱡᱷᱚᱛᱚ ᱦᱚᱲ ᱥᱟᱞᱟᱜ ᱫᱚ ᱮᱠᱥᱤᱰᱮᱱᱴ ᱫᱚ ᱵᱟᱭ ᱦᱩᱭᱩᱜ ᱠᱟᱱᱟ, ᱛᱤ ᱡᱟᱸᱜᱟ ᱫᱚ ᱵᱟᱝ ᱨᱟᱹᱯᱩᱫᱚᱜ ᱠᱟᱱᱟ᱾ ᱱᱚᱜᱼᱚᱭ ᱱᱚᱝᱠᱟ ᱵᱟᱭ ᱪᱟᱱᱥ ᱚᱠᱚᱭ ᱠᱚ ᱥᱟᱞᱟᱜ ᱱᱚᱝᱠᱟ ᱦᱩᱭᱩᱜ ᱠᱟᱱᱟ, ᱟᱹᱰᱤ ᱫᱩᱠ ᱵᱩᱡᱷᱟᱹᱜᱼᱟ᱾ ᱚᱱᱟ ᱢᱮᱱᱛᱮ ᱡᱟᱦᱟᱸ ᱯᱷᱩᱴᱵᱚᱞ ᱠᱟᱹᱢᱤ ᱵᱚᱱ ᱵᱟᱹᱜᱤᱭᱟ ᱥᱮ ᱠᱷᱮᱞ ᱵᱚᱱ ᱵᱟᱹᱜᱤᱭᱟ, ᱚᱱᱟ ᱠᱟᱛᱷᱟ ᱫᱚ ᱵᱟᱝᱟ᱾ ᱡᱟᱦᱟᱸᱭ ᱚᱠᱟ ᱞᱟᱭᱤᱱ ᱨᱮ ᱠᱟᱹᱢᱤᱭᱮᱫᱼᱟ ᱟᱨ ᱚᱠᱟᱭ ᱠᱩᱥᱤᱭᱟᱜ ᱠᱟᱱᱟᱭ, ᱩᱱᱤ ᱚᱱᱟ ᱠᱟᱹᱢᱤ ᱵᱟᱹᱜᱤ ᱫᱚ ᱵᱟᱭ ᱡᱩᱛ ᱠᱟᱱᱟ᱾ ᱡᱟᱦᱟᱸ ᱛᱤᱱᱟᱹᱜ ᱮᱴᱠᱮᱴᱚᱬᱮ ᱦᱮᱡ ᱮᱱ ᱨᱮᱦᱚᱸ, ᱛᱟᱭᱚᱢ ᱵᱤᱫᱟᱹᱞ ᱵᱮᱥ ᱠᱟᱛᱮᱫ ᱯᱷᱟᱨᱪᱟ ᱠᱟᱛᱮᱫ ᱦᱩᱭ ᱫᱟᱲᱮᱭᱟᱜᱼᱟ, ᱟᱨᱦᱚᱸ ᱴᱷᱤᱠ ᱴᱷᱟᱠᱮ ᱵᱩᱡᱷᱟᱹᱜᱼᱟ, ᱟᱨᱦᱚᱸ ᱠᱷᱮᱞ ᱨᱩᱣᱟᱹᱲ ᱫᱟᱲᱮᱭᱟᱜᱼᱟᱭ, ᱟᱨᱦᱚᱸ ᱟᱵᱚ ᱠᱚ ᱛᱟᱞᱟᱛᱮ ᱥᱮᱴᱮᱨᱚᱜᱼᱟᱭ, ᱚᱱᱠᱟᱜᱮ ᱟᱨᱦᱚᱸ ᱴᱤᱠᱚᱴ ᱠᱟᱛᱮᱫ ᱵᱚᱱ ᱧᱮᱞᱮᱭᱟ᱾ ᱪᱮᱫᱟᱜ ᱥᱮ ᱧᱩᱛᱩᱢᱟᱱ ᱯᱷᱩᱴᱵᱚᱞ ᱯᱞᱮᱭᱟᱨ ᱠᱟᱱᱟᱭ, ᱟᱨ ᱦᱤᱡᱩᱜ ᱠᱷᱟᱱ ᱫᱚ ᱦᱚᱲ ᱠᱚ ᱵᱷᱤᱲᱚᱜᱼᱟ ᱟᱹᱰᱤᱜᱟᱱ, ᱱᱚᱣᱟ ᱫᱚᱵᱚᱱ ᱵᱟᱲᱟᱭ ᱜᱮᱭᱟ᱾ ᱟᱫᱚ ᱩᱱᱠᱤᱱ ᱜᱚᱲᱚ ᱥᱚᱯᱚᱦᱚᱫ ᱠᱤᱱ ᱫᱚᱨᱠᱟᱨᱚᱜ ᱠᱟᱱᱟ ᱱᱤᱛᱚᱜ᱾ ᱜᱚᱲᱚ ᱥᱚᱯᱚᱦᱚᱫ ᱢᱮᱱᱫᱚ ᱯᱩᱭᱥᱟᱹ ᱠᱟᱹᱣᱰᱤ ᱨᱮᱱᱟᱜ ᱜᱚᱲᱚ ᱥᱚᱯᱚᱦᱚᱫ᱾ ᱟᱫᱚ ᱡᱚᱛᱚ ᱦᱚᱲ ᱜᱮᱵᱚᱱ ᱵᱩᱡᱷᱟᱹᱣᱮᱫᱼᱟ, ᱵᱩᱡᱷᱟᱹᱣ ᱢᱟ, ᱡᱮ ᱩᱱᱠᱤᱱ ᱚᱥᱩᱵᱤᱫᱷᱟ ᱨᱮ ᱢᱮᱱᱟᱜ ᱠᱤᱱᱟ, ᱢᱮᱱᱠᱷᱟᱱ ᱡᱷᱚᱛᱚ ᱦᱚᱲ ᱫᱚ ᱦᱟᱸᱜ ᱵᱟᱵᱚᱱ ᱮᱢᱮᱜᱼᱟ ᱯᱩᱭᱥᱟᱹ ᱫᱚ᱾ ᱠᱟᱨᱚᱱ ᱚᱠᱚᱭ ᱠᱚᱴᱷᱮᱡ ᱯᱩᱭᱥᱟᱹ ᱢᱮᱱᱟᱜᱼᱟ, ᱚᱠᱚᱭ ᱠᱚᱴᱷᱮᱡ ᱵᱟᱹᱱᱩᱜᱼᱟ, ᱱᱚᱣᱟ ᱵᱟᱠᱷᱨᱟ ᱦᱚᱸ ᱡᱚᱛᱚ ᱦᱚᱲ ᱫᱚ ᱵᱟᱹᱧ ᱫᱚᱥ ᱵᱚᱱᱟ᱾ ᱚᱠᱚᱭ ᱠᱚᱣᱟᱜ ᱪᱤᱱᱛᱟᱹ ᱫᱷᱟᱨᱟ ᱚᱱᱠᱟ ᱵᱟᱹᱱᱩᱜ ᱠᱟᱜᱼᱟ, ᱚᱠᱚᱭ ᱠᱚ ᱛᱟᱨ ᱠᱚ ᱵᱷᱟᱹᱵᱤᱭᱟ, "ᱦᱚ, ᱴᱷᱤᱠ ᱜᱮᱭᱟ, ᱪᱟᱹᱞᱩ, ᱫᱟᱱᱤᱧ ᱮᱢᱮᱜᱼᱟ, ᱢᱤᱫᱴᱟᱝ ᱦᱚᱲᱮ ᱵᱮᱥᱚᱜ ᱢᱟᱭ᱾" ᱚᱠᱚᱭ ᱠᱚᱠᱚ ᱵᱷᱟᱹᱵᱤᱭᱟ, "ᱦᱚ, ᱡᱟᱦᱟᱸᱭᱮᱱ ᱜᱮ, ᱤᱧ ᱪᱮᱫᱟᱜ ᱤᱧ ᱮᱢᱚᱜᱼᱟ?" ᱱᱚᱝᱠᱟ ᱦᱚᱸᱠᱚ ᱵᱷᱟᱹᱵᱤ ᱜᱮᱭᱟ, ᱢᱮᱱᱟᱜ ᱠᱚᱣᱟ ᱟᱵᱚ ᱥᱳᱥᱟᱭᱴᱤ ᱨᱮ ᱢᱮᱱᱟᱜ ᱠᱚᱣᱟ᱾ ᱟᱵᱚ ᱟᱹᱛᱩ ᱫᱤᱥᱚᱢ ᱨᱮᱱᱟᱜ ᱥᱤᱥᱴᱮᱢ ᱵᱚᱱ ᱵᱟᱲᱟᱭ ᱜᱮᱭᱟ᱾ ᱟᱹᱛᱩ ᱫᱤᱥᱚᱢ ᱨᱮ ᱟᱯᱱᱟᱨᱟᱜ ᱠᱟᱹᱢᱤ 10 ᱞᱳᱠ ᱠᱚ ᱥᱟᱯᱳᱨᱴ ᱠᱷᱟᱱ ᱟᱨ 10 ᱞᱳᱠ ᱫᱚᱠᱚ ᱮᱜᱮᱨᱟᱜᱼᱟ᱾ ᱯᱷᱩᱴᱵᱚᱞ ᱠᱷᱮᱞ ᱚᱱᱠᱟ ᱜᱮ, 10 ᱞᱳᱠ ᱠᱚ ᱥᱟᱯᱳᱨᱴ ᱠᱷᱟᱱ 10 ᱞᱳᱠ ᱫᱚᱠᱚ ᱮᱫᱽᱨᱚᱣᱟᱜᱼᱟ᱾ ᱡᱷᱚᱛᱚ ᱯᱷᱤᱞᱰ ᱨᱮᱜᱮ, ᱡᱷᱚᱛᱚ ᱯᱷᱤᱞᱰ ᱨᱮᱜᱮ᱾ ᱢᱤᱫ ᱦᱚᱲ ᱡᱩᱫᱤ ᱰᱟᱠᱛᱚᱨ ᱦᱚᱸᱭ ᱪᱟᱹᱠᱨᱤ ᱠᱟᱜᱼᱟᱭ, ᱩᱱᱤ ᱰᱟᱠᱛᱚᱨ ᱦᱚᱸ ᱟᱹᱛᱩ ᱨᱮ ᱡᱷᱚᱛᱚ ᱦᱚᱲ ᱵᱟᱠᱚ ᱠᱩᱥᱤᱭᱟᱭᱟ᱾ 100 ᱞᱳᱠ ᱠᱷᱚᱱ ᱟᱹᱛᱩ ᱵᱷᱤᱛᱤᱨ ᱨᱮ 50 ᱞᱳᱠ ᱠᱚ ᱠᱩᱥᱤᱭᱟᱭᱟ, 50 ᱞᱳᱠ ᱫᱚ ᱵᱟᱠᱚ ᱠᱩᱥᱤᱭᱟᱭᱟ᱾ ᱠᱟᱨᱚᱱ ᱫᱚ ᱦᱩᱭᱩᱜ ᱠᱟᱱᱟ, ᱚᱠᱚᱭ ᱛᱟᱨ ᱴᱨᱤᱴᱢᱮᱱᱴ ᱧᱟᱢ ᱥᱟᱱᱟ ᱞᱮᱫᱮᱭᱟ, ᱤᱱᱟᱹ ᱚᱠᱛᱚ ᱨᱮ ᱵᱟᱭ ᱧᱟᱢ ᱠᱟᱜᱼᱟ, ᱩᱱᱤ ᱰᱟᱠᱛᱚᱨᱮ ᱨᱟᱹᱜᱤ ᱠᱟᱣᱫᱮᱭᱟ᱾ ᱚᱠᱚᱭ ᱛᱟᱨ ᱩᱱᱤ ᱰᱟᱠᱛᱚᱨ ᱠᱷᱟᱹᱛᱤᱨ ᱨᱮ ᱚᱥᱩᱵᱤᱫᱷᱟ ᱨᱮ ᱯᱟᱲᱟᱣ ᱠᱚᱜᱼᱟᱭ᱾ ᱱᱚᱜᱼᱚᱭ ᱱᱚᱝᱠᱟ ᱟᱭᱢᱟ ᱜᱟᱱ ᱠᱟᱨᱚᱱ ᱢᱮᱱᱟᱜᱼᱟ, ᱚᱱᱟ ᱠᱚᱫᱚ ᱵᱟᱵᱚᱱ ᱨᱚᱯᱚᱲᱟ᱾ ᱛᱚ ᱚᱱᱟᱜᱮ ᱡᱷᱚᱛᱚ ᱦᱚᱲ ᱢᱟ ᱥᱟᱯᱳᱨᱴᱟᱨ ᱵᱟᱵᱚᱱ ᱛᱟᱦᱮᱱᱟ, ᱮᱱᱛᱮ ᱨᱮᱦᱚᱸ ᱥᱟᱯᱳᱨᱴᱟᱨ ᱡᱟᱹᱥᱛᱤ ᱢᱮᱱᱟᱜ ᱵᱚᱱᱟ᱾ ᱟᱫᱚ ᱱᱚᱰᱮ ᱫᱚ ᱠᱟᱛᱷᱟ ᱦᱩᱭᱩᱜ ᱠᱟᱱᱟ, ᱡᱩᱫᱤ 1 ᱞᱟᱠᱷ ᱦᱚᱲ ᱢᱤᱢᱤᱫ ᱴᱟᱠᱟ ᱵᱚᱱ ᱮᱢᱮᱜᱼᱟ, 1 ᱞᱟᱠᱷ ᱴᱟᱠᱟ ᱦᱩᱭᱩᱜᱼᱟ, ᱟᱹᱰᱤ ᱰᱷᱮᱨ ᱴᱟᱠᱟ ᱠᱟᱱᱟ 1 ᱞᱟᱠᱷ ᱫᱚ᱾ ᱢᱮᱱᱠᱷᱟᱱ 1 ᱴᱟᱠᱟ ᱫᱚ ᱟᱹᱰᱤ ᱠᱚᱢ ᱴᱟᱠᱟ ᱠᱟᱱᱟ᱾ ᱢᱤᱢᱤᱫ ᱴᱟᱠᱟ ᱮᱢ ᱛᱮᱫᱚ ᱵᱟᱵᱚᱱ ᱨᱮᱸᱜᱮᱡᱚᱜᱼᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱟᱨ ᱩᱱᱠᱤᱱ ᱫᱚ ᱱᱤᱛᱚᱜ ᱚᱥᱩᱵᱤᱫᱷᱟ ᱨᱮᱠᱤᱱ ᱯᱟᱲᱟᱣ ᱠᱟᱱᱟ᱾ ᱟᱨ ᱥᱳᱥᱟᱞ ᱢᱤᱰᱤᱭᱟ ᱨᱮ ᱢᱤᱫ ᱦᱚᱲ ᱡᱩᱫᱤ ᱫᱩᱠᱮ ᱯᱟᱥᱱᱟᱣᱮᱫᱼᱟᱭ, ᱩᱱᱤ ᱦᱮᱞᱯ ᱮ ᱠᱚᱠᱚᱭ ᱠᱟᱱᱟ, ᱢᱮᱱᱫᱚ ᱵᱷᱟᱹᱵᱤᱭ ᱛᱟᱵᱚᱱ ᱯᱮ, ᱩᱱᱤ ᱫᱚ ᱟᱹᱰᱤ ᱫᱩᱠ ᱠᱚᱥᱴᱚ ᱨᱮ ᱢᱮᱱᱟᱭ ᱠᱟᱫᱮᱭᱟ᱾ ᱢᱟᱱᱮ ᱩᱱᱟᱹᱜ ᱫᱤᱱ ᱵᱟᱭ ᱞᱟᱹᱭ ᱞᱮᱫᱼᱟᱭ, ᱦᱮᱞᱯ ᱵᱟᱭ ᱠᱚᱠᱚᱭ ᱠᱟᱱ ᱛᱟᱦᱮᱸᱫᱼᱟᱭ, ᱛᱮᱦᱮᱧ ᱪᱮᱫᱟᱜ ᱮ ᱠᱚᱠᱚᱭ ᱠᱟᱱᱟ? ᱢᱟᱱᱮ ᱩᱭᱦᱟᱹᱨ ᱫᱚᱦᱚ ᱫᱚᱨᱠᱟᱨ, ᱩᱱᱤ ᱦᱚᱲ ᱠᱟᱹᱴᱤᱡ ᱮᱴᱠᱮᱴᱚᱬᱮ ᱨᱮ ᱢᱮᱱᱟᱭ ᱠᱟᱫᱮᱭᱟ᱾ ᱦᱚᱨ ᱰᱟᱦᱟᱨ ᱵᱚᱱᱫ ᱠᱚᱜᱼᱟ, ᱦᱟᱱᱛᱮ ᱱᱟᱛᱮ ᱪᱮᱫ ᱤᱧ ᱪᱤᱠᱟᱹᱭᱟ ᱪᱮᱫ ᱵᱟᱝ, ᱵᱩᱫᱷᱤ ᱫᱤᱥᱟᱹ ᱟᱫ ᱠᱚᱜ ᱛᱟᱭᱟ᱾ ᱤᱱᱟᱹ ᱚᱠᱛᱚ ᱨᱮ ᱥᱳᱥᱟᱞ ᱢᱤᱰᱤᱭᱟ ᱨᱮ ᱦᱮᱡ ᱠᱚᱜᱼᱟᱭ, ᱠᱟᱹᱴᱤᱡ ᱜᱚᱲᱚ ᱥᱚᱯᱚᱦᱚᱫ ᱠᱚᱭ ᱠᱚᱜᱼᱟ᱾ ᱟᱫᱚ ᱱᱚᱣᱟ ᱜᱚᱲᱚ ᱥᱚᱯᱚᱦᱚᱫ ᱨᱮ ᱩᱱᱤ ᱫᱚ ᱱᱚᱣᱟ ᱵᱷᱟᱹᱵᱤ ᱠᱟᱛᱮᱫ ᱮ ᱠᱚᱭ ᱠᱟᱜᱼᱟᱭ, ᱚᱠᱚᱭ ᱠᱚ ᱦᱟᱸᱜ ᱠᱚ ᱠᱩᱥᱤᱭᱟᱜᱼᱟ, ᱮᱢᱚᱜ ᱟᱠᱚ, ᱡᱟᱦᱟᱸ ᱜᱮᱠᱚ ᱮᱢᱚᱜᱼᱟ᱾ ᱩᱱᱤ ᱢᱟ ᱵᱟᱫᱽᱫᱷᱚ ᱵᱟᱭ ᱞᱟᱹᱭ ᱠᱟᱜᱼᱟᱭ 1000 ᱴᱟᱠᱟ ᱠᱟᱛᱮ ᱮᱢᱚᱜ ᱯᱮ᱾ 5000 ᱠᱟᱛᱮ ᱮᱢᱚᱜ ᱯᱮ, ᱚᱱᱟ ᱦᱚᱸ ᱵᱟᱭ ᱞᱟᱹᱭ ᱠᱮᱜᱼᱟ᱾ ᱟᱨ ᱱᱚᱣᱟ ᱦᱚᱸ ᱵᱟᱭ ᱞᱟᱹᱭ ᱠᱮᱜᱼᱟ, ᱡᱷᱚᱛᱚ ᱦᱚᱲ ᱮᱢᱚᱜ ᱯᱮ, ᱱᱤᱦᱟᱹᱛᱤ ᱮᱢᱚᱜ ᱯᱮ, ᱚᱱᱟ ᱦᱚᱸ ᱵᱟᱭ ᱞᱟᱹᱭ ᱠᱮᱜᱼᱟ᱾ ᱡᱮ ᱡᱟᱦᱟᱨ ᱤᱪᱪᱷᱟᱹ ᱵᱷᱟᱹᱭ, ᱚᱠᱚᱭ ᱵᱚᱱ ᱮᱢᱮᱜᱼᱟ ᱵᱮᱥ, ᱚᱠᱚᱭ ᱵᱟᱵᱚᱱ ᱮᱢᱮᱜᱼᱟ ᱵᱮᱥ᱾ ᱟᱫᱚ ᱚᱱᱟᱜᱮ ᱤᱧᱟᱹᱜ ᱞᱟᱹᱭ ᱫᱚ, ᱢᱤᱫ ᱵᱟᱨ ᱴᱟᱠᱟ, 10 ᱴᱟᱠᱟ, 20 ᱴᱟᱠᱟ, 50 ᱴᱟᱠᱟ, 100 ᱴᱟᱠᱟ ᱫᱷᱟᱹᱵᱤᱡ ᱡᱩᱫᱤ ᱚᱠᱚᱭ ᱠᱚᱵᱚᱱ ᱫᱟᱲᱮᱭᱟᱜ ᱠᱟᱱᱟ, ᱛᱚᱵᱮ ᱫᱚ ᱩᱱᱠᱩ ᱠᱚᱫᱚ ᱮᱢ ᱫᱚᱨᱠᱟᱨᱚᱜ ᱠᱟᱱᱟ ᱜᱚᱲᱚ ᱥᱚᱯᱚᱦᱚᱫ᱾ ᱪᱮᱫᱟᱜ ᱥᱮ ᱟᱵᱚ ᱦᱚᱸ ᱛᱤᱥ ᱛᱟᱨ ᱛᱤᱥ ᱵᱚᱱ ᱮᱴᱠᱮᱴᱚᱬᱮᱜ ᱜᱮᱭᱟ, ᱛᱤᱥ ᱛᱟᱨ ᱛᱤᱥ ᱚᱠᱚᱭ ᱛᱟᱨ ᱦᱟᱸᱜ ᱜᱚᱲᱚ ᱥᱚᱯᱚᱦᱚᱫ ᱵᱚᱱ ᱠᱚᱭ ᱜᱮᱭᱟ᱾ ᱦᱩᱭ ᱫᱟᱲᱮᱭᱟᱜᱼᱟ ᱥᱟᱹᱫᱷᱩ ᱢᱟᱹᱨᱰᱤ ᱵᱟᱵᱚᱱ ᱠᱚᱭᱟ, ᱚᱠᱚᱭ ᱛᱟᱨ ᱵᱚᱱ ᱠᱚᱭᱟ᱾ ᱚᱱᱮ ᱵᱟᱠᱚ ᱞᱟᱹᱭᱟ, ᱟᱢ ᱡᱩᱫᱤ ᱢᱤᱫ ᱦᱚᱲᱮᱢ ᱮᱢ ᱠᱟᱭᱟ, ᱟᱢ ᱦᱚᱸ ᱚᱠᱚᱭ ᱛᱟᱨ ᱢᱤᱫ ᱦᱚᱲᱮ ᱮᱢᱟᱢᱟᱭ᱾ ᱱᱚᱜᱼᱚᱭ ᱱᱚᱣᱟ ᱫᱚ ᱥᱟᱹᱨᱤ ᱠᱟᱛᱷᱟ ᱠᱟᱱᱟ᱾ ᱪᱚᱴ ᱪᱟᱸᱫᱚᱭ ᱧᱮᱧᱮᱞ ᱠᱟᱱᱟᱭ, ᱱᱚᱣᱟ ᱦᱩᱭᱩᱜ ᱠᱟᱱᱟ ᱠᱟᱛᱷᱟ᱾ ᱛᱚ ᱱᱤᱛᱚᱜ ᱵᱟᱨ ᱯᱮ ᱯᱚᱫ ᱠᱟᱛᱷᱟᱧ ᱞᱟᱹᱭᱟ, ᱥᱟᱹᱫᱷᱩ ᱢᱟᱹᱨᱰᱤ ᱠᱤᱪᱷᱤ ᱠᱟᱛᱷᱟᱧ ᱞᱟᱹᱭᱟᱭᱟ, ᱚᱱᱟ ᱥᱟᱞᱟᱜ ᱛᱮ ᱯᱟᱵᱽᱞᱤᱠ ᱦᱚᱸ ᱠᱤᱪᱷᱤ ᱠᱟᱛᱷᱟᱧ ᱢᱮᱛᱟ ᱯᱮ ᱛᱟᱵᱚᱱᱟ᱾ ᱠᱟᱛᱷᱟ ᱫᱚ ᱦᱩᱭᱩᱜ ᱠᱟᱱᱟ, ᱥᱟᱹᱫᱷᱩ ᱢᱟᱹᱨᱰᱤᱭᱟᱜ ᱠᱟᱛᱷᱟ ᱫᱚ ᱦᱩᱭᱩᱜ ᱠᱟᱱᱟ, ᱟᱫᱚ ᱱᱤᱛᱚᱜ ᱦᱟᱸᱜ ᱡᱟᱦᱟᱸ ᱛᱤᱱᱟᱹᱜ ᱜᱮ ᱜᱚᱲᱚ ᱥᱚᱯᱚᱦᱚᱫ ᱦᱤᱡᱩᱜ ᱠᱟᱱᱟ, ᱤᱱᱟᱹ ᱴᱟᱠᱟ ᱛᱮ ᱦᱩᱭᱩᱜᱼᱟ ᱵᱟᱝ ᱦᱩᱭᱩᱜᱼᱟ, ᱜᱮᱨᱮᱱᱴᱤ ᱵᱟᱹᱱᱩᱜ ᱠᱟᱜᱼᱟ᱾ ᱛᱤᱱᱟᱹᱜ ᱦᱟᱸᱜ ᱠᱷᱚᱨᱪᱚᱜᱼᱟ, ᱚᱱᱟ ᱠᱚᱨᱮ ᱵᱮᱥᱚᱜ ᱵᱟᱠᱷᱨᱟ ᱛᱤᱱᱟᱹᱜ ᱫᱤᱱ ᱞᱟᱜᱟᱜᱼᱟ, ᱡᱩᱫᱤ ᱦᱟᱸᱜ 1 ᱪᱟᱸᱫᱚ, 2 ᱪᱟᱸᱫᱚ ᱥᱮ 5 ᱪᱟᱸᱫᱚ ᱜᱟᱱ ᱞᱟᱜᱟᱜ ᱠᱷᱟᱱ ᱢᱟ ᱯᱷᱟᱭᱱᱟᱱᱥᱤᱭᱟᱞ ᱵᱮᱠᱚᱯ ᱠᱚ ᱵᱟᱹᱱᱩᱜ ᱠᱟᱜ ᱠᱷᱟᱱ ᱟᱹᱰᱤ ᱮᱴᱠᱮᱴᱚᱬᱮ, ᱪᱚᱲᱟᱜ ᱵᱟᱠᱷᱨᱟ ᱯᱩᱨᱟᱹ ᱢᱩᱥᱠᱤᱞ ᱪᱟᱵᱟᱜᱼᱟ᱾ ᱛᱚ ᱚᱱᱟ ᱠᱚ ᱠᱮᱥ ᱨᱤᱧ ᱞᱟᱹᱭᱮᱜᱼᱟ, ᱱᱚᱝᱠᱟᱱ ᱠᱮᱥ ᱨᱮᱫᱚ ᱢᱟᱱᱮ ᱢᱟᱲᱟᱝ ᱥᱮᱫ ᱦᱤᱡᱩᱜ ᱫᱚᱨᱠᱟᱨ ᱛᱟᱦᱮᱸ ᱠᱟᱱᱟ ᱠᱟᱹᱴᱤᱡ ᱛᱟᱞᱟᱝ ᱞᱟᱹᱴᱷᱩ ᱵᱚᱦᱚᱜ ᱦᱚᱲ ᱠᱚ᱾ ᱞᱟᱹᱴᱷᱩ ᱵᱚᱦᱚᱜ ᱦᱚᱲ ᱫᱚ ᱚᱠᱚᱭ? ᱞᱟᱹᱴᱷᱩ ᱵᱚᱦᱚᱜ ᱦᱚᱲ ᱢᱟ ᱟᱹᱰᱤ ᱜᱟᱱ ᱢᱮᱱᱟᱜ ᱠᱚ ᱛᱟᱵᱚᱱᱟ, ᱟᱫᱚ ᱡᱷᱚᱛᱚ ᱦᱚᱲ ᱢᱟ ᱵᱟᱠᱚ ᱦᱮᱞᱯᱟ᱾ ᱢᱟᱱᱮ ᱡᱟᱦᱟᱸᱭ ᱠᱚ ᱟᱡ ᱥᱟᱞᱟᱜ ᱯᱮ ᱢᱮᱥᱟ ᱟᱠᱟᱱᱟ, ᱚᱠᱚᱭ ᱠᱚᱣᱟᱜ ᱯᱷᱟᱭᱱᱟᱱᱥᱤᱭᱟᱞ ᱥᱴᱮᱴᱟᱥ ᱴᱷᱤᱠ ᱜᱮᱭᱟ, ᱩᱱᱠᱩ ᱠᱚ ᱠᱟᱹᱴᱤᱡ ᱜᱚᱲᱚ ᱥᱚᱯᱚᱦᱚᱫ ᱮᱢ ᱞᱮᱠᱷᱟᱱ ᱫᱚ ᱱᱟᱯᱟᱭ ᱠᱚᱜᱼᱟ᱾ ᱡᱟᱦᱟᱸ ᱞᱮᱠᱟ ᱟᱡ ᱫᱚ ᱢᱤᱫᱴᱟᱝ ᱯᱷᱩᱴᱵᱚᱞ ᱞᱚᱵᱚᱨ ᱠᱟᱱᱟᱭ, ᱯᱷᱩᱴᱵᱚᱞ ᱯᱞᱮᱭᱟᱨ ᱠᱟᱱᱟᱭ, ᱟᱡ ᱥᱟᱞᱟᱜ ᱟᱹᱰᱤ ᱜᱟᱱ ᱦᱟᱸᱜ ᱯᱷᱩᱴᱵᱚᱞ ᱯᱞᱮᱭᱟᱨ ᱢᱮᱱᱟᱜ ᱠᱟᱜ ᱠᱚᱣᱟ᱾ ᱩᱱᱠᱩ ᱯᱷᱩᱴᱵᱚᱞ ᱯᱞᱮᱭᱟᱨ ᱵᱷᱤᱛᱤᱨ ᱠᱷᱚᱱ ᱚᱠᱚᱭ ᱠᱚᱣᱟᱜ ᱡᱩᱫᱤ ᱴᱟᱠᱟ ᱯᱩᱭᱥᱟᱹ ᱢᱮᱱᱟᱜ ᱠᱟᱜᱼᱟ, ᱠᱟᱹᱴᱤᱡ ᱥᱴᱟᱱᱰᱟᱨᱰ ᱧᱚᱜ ᱜᱮᱭᱟ ᱯᱮ, ᱩᱱᱠᱩ ᱡᱩᱫᱤ 10,000, 20,000 ᱯᱮ ᱮᱢᱚᱜᱼᱟ, ᱛᱚᱵᱮ ᱵᱟᱯᱮ ᱨᱮᱸᱜᱮᱡᱚᱜᱼᱟ᱾ ᱟᱨ ᱢᱮᱱᱮᱡᱚᱨ ᱠᱚ, ᱡᱟᱦᱟᱸᱭ ᱯᱷᱩᱴᱵᱚᱞ ᱢᱮᱱᱮᱡᱚᱨ ᱠᱚ, ᱡᱟᱦᱟᱸᱭ ᱠᱚ ᱥᱟᱞᱟᱜ ᱥᱟᱹᱫᱷᱩ ᱢᱟᱹᱨᱰᱤ ᱠᱟᱹᱢᱤ ᱠᱟᱜᱼᱟᱭ, ᱩᱱᱠᱩ ᱠᱚ ᱡᱩᱫᱤ ᱠᱤᱪᱷᱩ ᱠᱤᱪᱷᱩ ᱜᱚᱲᱚ ᱥᱚᱯᱚᱦᱚᱫ ᱯᱮ ᱮᱢᱟᱭᱟ, ᱛᱚᱵᱮ ᱫᱚ ᱦᱩᱭ ᱫᱟᱲᱮᱭᱟᱜᱼᱟ ᱟᱜᱟᱢ ᱫᱤᱱ ᱨᱮ ᱱᱩᱭ ᱵᱚᱭᱦᱟ ᱟᱨ ᱢᱤᱫ ᱫᱤᱱᱮ ᱛᱤᱸᱜᱩ ᱠᱮᱴᱮᱡᱚᱜ ᱛᱮ ᱟᱨᱦᱚᱸᱭ ᱠᱷᱮᱞᱟᱭ, ᱟᱯᱮ ᱟᱨᱦᱚᱸ ᱩᱱᱤ ᱴᱷᱮᱡ ᱠᱷᱚᱡ ᱨᱳᱡᱽᱜᱟᱨ ᱯᱮ ᱧᱟᱢᱟ᱾ ᱨᱳᱡᱽᱜᱟᱨ ᱫᱚ ᱦᱩᱭᱩᱜ ᱠᱟᱱᱟ, ᱟᱡ ᱠᱷᱮᱞ ᱠᱮᱜᱼᱟᱭ, ᱟᱯᱮ ᱢᱮᱱᱮᱡᱚᱨ ᱠᱟᱱᱟ ᱯᱮ, ᱯᱩᱭᱥᱟᱹ ᱢᱟᱯᱮ ᱧᱟᱢ ᱜᱮᱭᱟ, ᱟᱡ ᱦᱚᱸ ᱠᱤᱪᱷᱩ ᱧᱟᱢᱟᱭ᱾ ᱱᱚᱝᱠᱟ ᱛᱚ ᱠᱤᱪᱷᱩ ᱜᱟᱱ ᱱᱚᱜᱼᱚᱭ ᱱᱚᱝᱠᱟ ᱢᱮᱱᱮᱡᱚᱨ ᱞᱮᱠᱟᱱ ᱠᱚ ᱠᱤᱪᱷᱩ ᱠᱤᱪᱷᱩ ᱠᱟᱹᱴᱤᱡ ᱵᱟᱹᱲᱛᱤ ᱫᱷᱟᱨᱟ ᱮᱢ ᱞᱮᱠᱷᱟᱱ ᱫᱚ ᱟᱨ ᱠᱟᱹᱴᱤᱡ ᱞᱚᱜᱚᱱ ᱫᱷᱟᱨᱟᱭ ᱦᱮᱞᱯᱚᱜᱼᱟ᱾ ᱟᱨ ᱦᱩᱭᱩᱜ ᱠᱟᱱᱟ ᱟᱞᱵᱚᱢ ᱠᱚᱦᱚᱸ ᱥᱟᱹᱫᱷᱩ ᱢᱟᱹᱨᱰᱤ ᱢᱟᱭ ᱠᱚᱨᱟᱣ ᱵᱟᱲᱟ ᱠᱟᱜ ᱜᱮᱭᱟᱭ᱾ ᱛᱚ ᱱᱩᱠᱩ ᱡᱮ ᱰᱟᱭᱨᱮᱠᱴᱚᱨ ᱠᱚ ᱡᱟᱦᱟᱸᱭ ᱠᱚ ᱡᱩᱫᱤ ᱯᱩᱭᱥᱟᱹ ᱯᱚᱛᱨᱚ ᱢᱮᱱᱟᱜ ᱠᱟᱜ ᱠᱚᱣᱟ, ᱟᱫᱚ ᱥᱟᱹᱫᱷᱩ ᱢᱟᱹᱨᱰᱤᱧ ᱞᱟᱹᱭᱟ, ᱩᱱᱠᱩ ᱰᱟᱭᱨᱮᱠᱴᱚᱨ ᱠᱚᱦᱚᱸ ᱢᱤᱢᱤᱫ ᱫᱷᱟᱣ ᱯᱟᱨᱥᱚᱱᱟᱞ ᱠᱚᱞ ᱫᱚᱨᱠᱟᱨᱚᱜ ᱠᱟᱱ ᱜᱮᱭᱟ᱾ ᱡᱮᱦᱮᱛᱩ ᱥᱳᱥᱟᱞ ᱢᱤᱰᱤᱭᱟ ᱨᱮ ᱢᱤᱫᱴᱟᱝ ᱮᱢ ᱟᱲᱟᱜ ᱠᱮᱜᱼᱟ, ᱞᱟᱹᱭ ᱦᱩᱭ ᱠᱮᱜᱼᱟᱢ, ᱡᱷᱚᱛᱚ ᱫᱤᱥᱚᱢ ᱦᱚᱲ ᱠᱚ ᱵᱟᱰᱟᱭ ᱠᱮᱜᱼᱟ ᱟᱢ ᱮᱴᱠᱮᱴᱚᱬᱮ ᱨᱮᱢ ᱯᱟᱲᱟᱣ ᱟᱠᱟᱱᱟ᱾ 100, 200, 500, 1000 ᱨᱮ ᱡᱟᱦᱟᱸ ᱛᱤᱱᱟᱹᱜ ᱡᱟᱦᱟᱸᱭ ᱠᱚ ᱫᱟᱲᱮᱭᱟᱜ ᱠᱟᱱᱟ ᱠᱚ ᱮᱢ ᱜᱮᱭᱟ᱾ ᱚᱱᱟ ᱥᱟᱞᱟᱜ ᱛᱮ ᱟᱢ ᱯᱟᱨᱥᱚᱱᱟᱞ ᱠᱤᱪᱷᱤ ᱦᱚᱲ ᱠᱚᱞᱟ ᱠᱚᱢ, ᱡᱟᱦᱟᱸᱭ ᱠᱚ ᱥᱟᱞᱟᱜ ᱟᱢᱟᱜ ᱪᱤᱱᱦᱟᱹᱯ ᱦᱮᱱᱟᱜᱼᱟ, ᱡᱟᱦᱟᱸᱭ ᱠᱚ ᱮᱢ ᱵᱟᱰᱟᱭᱮᱜᱼᱟ ᱱᱩᱭ ᱴᱷᱮᱡ ᱯᱩᱭᱥᱟᱹ ᱢᱮᱱᱟᱜᱼᱟ, ᱠᱚᱭ ᱵᱤᱰᱟᱹᱣ ᱠᱚ᱾ ᱮᱢᱚᱜ ᱟᱠᱚ ᱵᱟᱠᱚ ᱮᱢᱚᱜᱼᱟ, ᱚᱱᱟ ᱫᱚ ᱟᱯᱟᱱ ᱟᱹᱯᱤᱱ ᱠᱟᱛᱷᱟ᱾ ᱠᱚᱭ ᱵᱤᱰᱟᱹᱣ ᱠᱚᱢ, ᱠᱚᱭ ᱨᱮᱫᱚ ᱟᱞᱚᱢ ᱞᱟᱡᱟᱜᱼᱟ, ᱡᱮᱦᱮᱛᱩ ᱵᱟᱢ ᱞᱟᱡᱟᱣ ᱟᱠᱟᱱᱟ, ᱥᱳᱥᱟᱞ ᱢᱤᱰᱤᱭᱟ ᱨᱮᱢ ᱞᱟᱹᱭ ᱠᱮᱜᱼᱟ᱾ ᱯᱟᱨᱥᱚᱱᱟᱞ ᱩᱱᱠᱩ ᱫᱚ, ᱟᱨ ᱚᱠᱚᱭ ᱠᱚᱴᱷᱮᱡ ᱯᱩᱭᱥᱟᱹ ᱦᱮᱱᱟᱜᱼᱟ, ᱩᱱᱠᱩ ᱫᱚ ᱯᱟᱨᱥᱚᱱᱟᱞ ᱮᱢ ᱢᱮᱛᱟ ᱠᱚ ᱠᱷᱟᱱ ᱫᱚᱠᱚ ᱮᱢᱚᱜᱼᱟ, ᱵᱟᱠᱷᱟᱡ ᱫᱚ ᱵᱟᱠᱚ ᱢᱮᱛᱟᱜᱼᱟ᱾ ᱯᱷᱩᱴᱵᱚᱞ ᱢᱮᱱᱮᱡᱟᱨ ᱠᱚ ᱱᱚᱝᱠᱟ ᱢᱮᱛᱟ ᱠᱚᱢ, "ᱜᱚᱢᱠᱮ, ᱵᱮᱥᱚᱜ ᱠᱷᱟᱱ ᱦᱟᱸᱜ ᱤᱧ ᱠᱷᱮᱞᱟ, ᱠᱷᱮᱞ ᱠᱟᱛᱮᱫ ᱯᱩᱭᱥᱟᱹᱧ ᱦᱟᱞᱟ ᱫᱟᱲᱮᱭᱟᱜ ᱛᱟᱯᱮ ᱜᱮᱭᱟ, ᱡᱩᱫᱤ ᱜᱚᱲᱚ ᱥᱚᱯᱚᱦᱚᱫ ᱯᱮ ᱤᱢᱟᱹᱧᱟ ᱱᱟᱯᱟᱭ ᱠᱚᱜᱼᱟ᱾" ᱥᱚ ᱤᱪᱪᱷᱟᱹ ᱛᱮ, ᱡᱚᱵᱚᱨᱫᱚᱥ ᱫᱚ ᱵᱟᱝᱟ, ᱥᱚ ᱤᱪᱪᱷᱟᱹ ᱛᱮᱯᱮ ᱮᱢᱚᱜ ᱠᱷᱟᱱ, ᱥᱚ ᱤᱪᱪᱷᱟᱹ ᱛᱮᱠᱚ ᱮᱢᱚᱜ ᱠᱷᱟᱱ ᱱᱟᱯᱟᱭ, ᱟᱨ ᱡᱚᱵᱚᱨᱫᱚᱥ ᱮᱢᱚᱜ ᱪᱟᱱᱥ ᱢᱟ ᱵᱟᱹᱱᱩᱜ ᱠᱟᱜᱼᱟ, ᱵᱟᱠᱚ ᱮᱢᱚᱜ ᱜᱮᱭᱟ᱾ ᱟᱨ ᱚᱠᱚᱭ ᱡᱩᱫᱤ ᱥᱟᱨᱛᱷᱚ ᱦᱟᱥᱚᱞ ᱵᱟᱠᱷᱨᱟ ᱟᱢᱮ ᱤᱭᱩᱡᱮᱫ ᱢᱮ ᱛᱟᱦᱮᱸᱫ, ᱟᱢᱮ ᱤᱫᱤᱭᱮᱫ ᱢᱮ ᱛᱟᱦᱮᱸᱫ ᱠᱷᱮᱞ, ᱩᱱᱤ ᱫᱚ ᱡᱤᱵᱚᱱ ᱨᱮ ᱠᱚᱥᱢᱤᱱ ᱠᱟᱲᱮ ᱵᱟᱭ ᱮᱢᱚᱜᱼᱟᱭ, ᱜᱮᱨᱮᱱᱴᱤᱧ ᱞᱟᱹᱭᱮᱜᱼᱟ ᱱᱚᱣᱟ ᱫᱚ᱾ ᱚᱱᱠᱟ ᱜᱮ ᱡᱟᱦᱟᱸᱭ ᱟᱨᱴᱤᱥᱴ ᱠᱚ, ᱡᱟᱦᱟᱸᱭ ᱠᱚ ᱥᱟᱞᱟᱜ ᱪᱤᱱᱦᱟᱹᱯ ᱢᱮᱱᱟᱜᱼᱟ, ᱯᱩᱭᱥᱟᱹ ᱯᱚᱛᱨᱚ ᱢᱮᱱᱟᱜ ᱛᱟᱠᱚᱣᱟ, ᱵᱚᱭᱦᱟ ᱠᱤ ᱜᱚᱢᱠᱮ, ᱠᱤᱪᱷᱩ ᱯᱩᱭᱥᱟᱹ ᱜᱚᱲᱚ ᱥᱚᱯᱚᱦᱚᱫ ᱤᱧ ᱫᱚᱨᱠᱟᱨᱚᱜ ᱠᱟᱱᱟ, 10,000, 5,000, 20,000, ᱡᱟᱦᱟᱸ ᱜᱮ ᱡᱩᱫᱤ ᱯᱮ ᱫᱟᱲᱮᱭᱟᱜ ᱠᱷᱟᱱ ᱫᱚ ᱮᱢ ᱧᱚᱜ ᱟᱹᱧ ᱯᱮ, ᱡᱟᱸᱜᱟ ᱱᱚᱝᱠᱟ ᱚᱥᱩᱵᱤᱫᱷᱟ ᱟᱠᱟᱱ ᱛᱤᱧᱟᱹ᱾ ᱱᱩᱠᱩ ᱠᱚᱫᱚ ᱯᱟᱨᱥᱚᱱᱟᱞ ᱰᱟᱭᱨᱮᱠᱴ ᱮᱢ ᱠᱚᱞ ᱟᱠᱚ ᱠᱷᱟᱱ ᱫᱚ ᱯᱟᱞᱮ ᱠᱤᱪᱷᱩ ᱜᱟᱱ ᱠᱚ ᱮᱢᱚᱜᱼᱟ, ᱡᱟᱦᱟᱸᱧ ᱵᱷᱟᱹᱵᱤᱭᱮᱜᱼᱟ᱾ ᱟᱨ ᱵᱟᱢ ᱢᱮᱛᱟ ᱠᱚ ᱛᱮᱦᱚᱸ ᱠᱚ ᱞᱟᱹᱭᱟ, "ᱯᱟᱵᱽᱞᱤᱠ ᱨᱮ ᱡᱟᱦᱟᱸ ᱵᱷᱤᱰᱤᱭᱳᱢ ᱵᱮᱱᱟᱣ ᱠᱟᱜᱼᱟ, ᱚᱱᱟ ᱫᱚ ᱫᱤᱥᱚᱢ ᱦᱚᱲ ᱵᱟᱠᱷᱨᱟ, ᱤᱧ ᱢᱟ ᱯᱟᱨᱥᱚᱱᱟᱞ ᱢᱟ ᱵᱟᱢ ᱞᱟᱹᱭ ᱠᱟᱣᱫᱤᱧᱟ, ᱤᱧ ᱫᱚ ᱪᱤᱠᱟᱹᱛᱤᱧ ᱮᱢᱟᱢᱟ?" ᱱᱚᱝᱠᱟ ᱦᱚᱸᱠᱚ ᱞᱟᱹᱭᱟ᱾ ᱚᱱᱟᱛᱮ ᱠᱚᱭ ᱵᱤᱰᱟᱹᱣ ᱫᱚᱨᱠᱟᱨ᱾ ᱧᱩᱛᱩᱢᱟᱱ ᱧᱩᱛᱩᱢᱟᱱ ᱦᱚᱲ, ᱟᱢᱨᱮᱱ ᱪᱤᱱᱦᱟᱹᱯ, ᱟᱢᱨᱮᱱ ᱯᱮᱲᱟ ᱵᱚᱱᱫᱷᱩ, ᱡᱚᱛᱚ ᱦᱚᱲ, ᱩᱱᱠᱩ ᱠᱚᱫᱚ ᱯᱟᱨᱥᱚᱱᱟᱞ ᱯᱷᱳᱱ ᱠᱟᱛᱮᱫ ᱠᱚᱭ ᱠᱚᱢ᱾ ᱡᱩᱫᱤ ᱠᱚ ᱮᱢᱚᱜ ᱠᱟᱱᱟ, ᱟᱢ ᱪᱮᱛᱟᱱ ᱨᱮ ᱜᱚᱨᱚᱡᱽ ᱫᱩᱞᱟᱹᱲ ᱢᱮᱱᱟᱜ ᱠᱟᱜᱼᱟ᱾ ᱡᱩᱫᱤ ᱵᱟᱠᱚ ᱮᱢᱚᱜ ᱠᱟᱱᱟ, ᱴᱷᱤᱠᱟᱹᱭ ᱢᱮ, ᱥᱟᱨᱛᱷᱚᱯᱚᱨᱚ ᱫᱩᱱᱤᱭᱟᱹ ᱨᱮ ᱚᱠᱚᱭ ᱦᱚᱸ ᱱᱤᱡᱚᱨ ᱵᱟᱹᱱᱩᱜ ᱠᱚᱣᱟ᱾ ᱟᱨ ᱢᱤᱫᱴᱟᱝ ᱠᱟᱛᱷᱟ ᱥᱟᱹᱫᱷᱩ ᱢᱟᱨᱰᱤ ᱛᱟᱹᱠᱤᱱᱤᱧ ᱢᱮᱛᱟ ᱠᱤᱱᱟ, ᱠᱷᱟᱹᱞᱤ ᱥᱟᱹᱫᱷᱩ ᱢᱟᱨᱰᱤ ᱫᱚ ᱵᱟᱝᱟ, ᱡᱟᱦᱟᱸ ᱛᱤᱱᱟᱹᱜ ᱜᱮ ᱯᱷᱩᱴᱵᱚᱞ ᱯᱞᱮᱭᱟᱨ ᱢᱮᱱᱟᱜ ᱯᱮ ᱛᱟᱵᱚᱱᱟ ᱥᱟᱱᱛᱟᱲ ᱡᱚᱜᱚᱛ ᱨᱮ, ᱡᱷᱚᱛᱚ ᱦᱚᱲ ᱵᱟᱠᱷᱨᱟ ᱜᱮ ᱱᱚᱣᱟ ᱠᱟᱛᱷᱟ ᱫᱚ᱾ ᱠᱟᱛᱷᱟ ᱫᱚ ᱦᱩᱭᱩᱜ ᱠᱟᱱᱟ, ᱡᱮᱦᱮᱛᱩ ᱯᱷᱩᱴᱵᱚᱞ ᱢᱚᱭᱫᱟᱱ ᱨᱮᱵᱚᱱ ᱟᱬᱜᱚᱱ ᱠᱟᱱᱟ, ᱠᱷᱮᱞᱮᱜᱼᱟ ᱵᱚᱱ, ᱟᱫᱚ ᱡᱟᱸᱜᱟ ᱨᱟᱹᱯᱩᱫ, ᱛᱤ ᱨᱟᱹᱯᱩᱫ, ᱮᱠᱥᱤᱰᱮᱱᱴ, ᱱᱚᱜᱼᱚᱭ ᱡᱮ ᱯᱩᱲᱤᱭᱟᱹ ᱵᱷᱤᱛᱤᱨ ᱨᱮ, ᱱᱚᱣᱟ ᱠᱚᱫᱚ ᱟᱵᱚ ᱢᱚᱱᱮ ᱵᱷᱤᱛᱤᱨ ᱨᱮᱵᱚᱱ ᱫᱚᱦᱚ ᱠᱟᱜ ᱢᱟ, ᱱᱚᱝᱠᱟ ᱦᱩᱭ ᱫᱟᱲᱮᱭᱟᱜᱼᱟ ᱤᱧ ᱥᱟᱞᱟᱜ᱾ ᱵᱟᱝ ᱦᱩᱭᱩᱜ ᱠᱷᱟᱱ ᱟᱹᱰᱤ ᱱᱟᱯᱟᱭ, ᱦᱩᱭᱩᱜ ᱠᱷᱟᱱ ᱢᱟ ᱚᱥᱩᱵᱤᱫᱷᱟ᱾ ᱟᱫᱚ ᱱᱚᱣᱟ ᱵᱟᱠᱷᱨᱟ ᱦᱮᱞᱛᱷ ᱤᱱᱥᱩᱨᱮᱱᱥ ᱠᱚ ᱠᱤᱪᱷᱩ ᱠᱚᱨᱟᱣ ᱠᱚ ᱫᱚᱨᱠᱟᱨ, ᱪᱮᱫᱟᱜ ᱥᱮ ᱯᱟᱵᱽᱞᱤᱠ ᱠᱚᱴᱷᱮᱡ ᱥᱟᱯᱳᱨᱴ ᱛᱤᱥᱚᱜ ᱧᱟᱢᱚᱜᱼᱟ ᱵᱟᱝ ᱧᱟᱢᱚᱜᱼᱟ ᱜᱮᱨᱮᱱᱴᱤ ᱵᱟᱝ ᱛᱟᱦᱮᱱᱟ᱾ ᱟᱫᱚ ᱦᱮᱞᱛᱷ ᱤᱱᱥᱩᱨᱮᱱᱥ ᱠᱚ ᱡᱩᱫᱤ ᱛᱟᱦᱮᱱᱟ, ᱠᱚᱢ ᱥᱮ ᱠᱚᱢ ᱚᱱᱟ ᱤᱱᱥᱩᱨᱮᱱᱥ ᱢᱟᱫᱽᱫᱷᱚᱢ ᱛᱮ ᱟᱵᱚᱣᱟᱜ ᱚᱱᱟ ᱡᱟᱸᱜᱟ ᱴᱨᱤᱴᱢᱮᱱᱴ ᱦᱩᱭ ᱫᱟᱲᱮᱭᱟᱜᱼᱟ ᱠᱤ ᱛᱤ ᱴᱨᱤᱴᱢᱮᱱᱴ ᱦᱩᱭ ᱫᱟᱲᱮᱭᱟᱜᱼᱟ᱾ ᱱᱚᱜᱼᱚᱭ ᱱᱚᱣᱟ ᱠᱟᱹᱴᱤᱡ ᱩᱭᱦᱟᱹᱨ ᱠᱟᱜ ᱛᱟᱵᱚᱱ ᱯᱮ, ᱟᱞᱚᱯᱮ ᱦᱤᱲᱤᱧᱟ᱾ ᱦᱮᱞᱛᱷ ᱤᱱᱥᱩᱨᱮᱱᱥ ᱱᱤᱦᱟᱹᱛᱤ ᱠᱚᱨᱟᱣ ᱫᱚᱨᱠᱟᱨ ᱠᱟᱱ ᱜᱮᱭᱟ᱾ ᱟᱨ ᱯᱟᱵᱽᱞᱤᱠ ᱠᱚ ᱱᱤᱱᱟᱹᱜ ᱠᱟᱛᱷᱟᱧ ᱢᱮᱛᱟ ᱯᱮ ᱛᱟᱵᱚᱱᱟ, ᱟᱹᱰᱤᱜᱟᱱ ᱥᱟᱯᱳᱨᱴᱟᱨᱥ ᱢᱮᱱᱟᱜ ᱵᱚᱱᱟ, ᱟᱹᱰᱤᱜᱟᱱ ᱦᱮᱴᱟᱨᱥ ᱦᱚᱸ ᱢᱮᱱᱟᱜ ᱵᱚᱱᱟ, ᱢᱟᱱᱮ ᱡᱟᱦᱟᱸᱭ ᱵᱟᱵᱚᱱ ᱠᱩᱥᱤᱭᱟᱭᱟ ᱥᱟᱹᱫᱷᱩ ᱢᱟᱨᱰᱤ᱾ ᱟᱫᱚ ᱱᱚᱝᱠᱟᱱ ᱫᱩᱠ ᱵᱮᱲᱟ ᱨᱮᱫᱚ ᱜᱚᱲᱚ ᱥᱚᱯᱚᱦᱚᱫ ᱫᱚᱨᱠᱟᱨ ᱠᱟᱱᱟ᱾ ᱟᱨ ᱡᱩᱫᱤ ᱜᱚᱲᱚ ᱥᱚᱯᱚᱦᱚᱫ ᱵᱟᱵᱚᱱ ᱮᱢ ᱫᱟᱲᱮᱭᱟᱭ ᱠᱟᱱᱟ, ᱯᱞᱤᱡᱽ ᱫᱟᱭᱟ ᱠᱟᱛᱮᱫ ᱵᱟᱹᱲᱤᱡ ᱠᱟᱛᱷᱟ ᱫᱚ ᱟᱞᱚᱵᱚᱱ ᱢᱮᱛᱟᱭ ᱢᱟ, ᱪᱮᱫᱟᱜ ᱥᱮ ᱚᱥᱩᱵᱤᱫᱷᱟ ᱨᱮ ᱢᱮᱱᱟᱭ ᱠᱟᱫᱮᱭᱟ᱾ ᱟᱯᱱᱟᱨᱟᱜ ᱦᱚᱸ ᱛᱤᱥ ᱛᱟᱨ ᱯᱟᱹᱲᱤ ᱦᱩᱭᱩᱜᱼᱟ᱾ ᱡᱩᱫᱤ ᱦᱚᱸ ᱯᱟᱹᱲᱤ ᱵᱟᱝ ᱥᱮᱴᱮᱨᱚᱜᱼᱟ, ᱢᱩᱪᱟᱹᱫ ᱨᱮ ᱨᱮᱦᱚᱸ ᱟᱵᱚ ᱚᱥᱩᱵᱤᱫᱷᱟ ᱨᱮᱵᱚᱱ ᱯᱟᱲᱟᱜᱼᱟ᱾ ᱢᱩᱪᱟᱹᱫ ᱫᱚ ᱚᱠᱟ? ᱦᱟᱲᱟᱢ ᱵᱩᱲᱦᱤ ᱵᱤᱫᱟᱹᱞ ᱨᱮ᱾ ᱦᱟᱲᱟᱢᱚᱜ ᱵᱤᱫᱟᱹᱞ ᱨᱮᱢᱟ ᱦᱟᱸᱜ ᱱᱤᱦᱟᱹᱛ ᱚᱥᱩᱵᱤᱫᱷᱟ ᱨᱮᱢ ᱯᱟᱲᱟᱜ ᱜᱮᱭᱟ, ᱴᱟᱺᱰᱤ ᱜᱮᱭᱟᱢ, ᱨᱩᱣᱟᱹᱜ ᱜᱮᱭᱟᱢ, ᱦᱚᱲᱢᱚ ᱩᱭᱤᱠᱚᱜ ᱛᱟᱢᱟ, ᱵᱮᱰ ᱨᱮᱢ ᱜᱤᱛᱤᱡ ᱛᱷᱤᱨ ᱠᱚᱜᱼᱟ᱾ ᱱᱤᱛ ᱵᱟᱝ ᱨᱮᱦᱚᱸ ᱢᱩᱪᱟᱹᱫ ᱵᱤᱫᱟᱹᱞ ᱨᱮ ᱨᱮᱦᱚᱸ ᱚᱥᱩᱵᱤᱫᱷᱟ ᱨᱮᱫᱚᱢ ᱯᱟᱲᱟᱜ ᱜᱮᱭᱟ᱾ ᱚᱱᱟ ᱠᱷᱟᱹᱛᱤᱨ ᱡᱟᱦᱟᱸᱭᱟᱜ ᱡᱩᱫᱤ ᱵᱮᱥ ᱵᱟᱵᱚᱱ ᱠᱚᱨᱟᱣ ᱫᱟᱲᱮᱭᱟᱜ ᱠᱟᱱᱟ, ᱵᱟᱹᱲᱤᱡ ᱦᱚᱸ ᱟᱞᱚᱵᱚᱱ ᱠᱚᱨᱟᱣ ᱢᱟ᱾ ᱱᱚᱜᱼᱚᱭ ᱱᱚᱣᱟ ᱫᱚ ᱯᱟᱵᱽᱞᱤᱠ ᱵᱟᱠᱷᱨᱟ ᱠᱟᱛᱷᱟ ᱛᱟᱦᱮᱸ ᱠᱟᱱᱟ, ᱱᱤᱱᱟᱹᱜ ᱜᱮ᱾ ᱟᱨ ᱡᱩᱫᱤ ᱵᱮᱥ ᱵᱚᱱ ᱫᱟᱲᱮᱭᱟᱜ ᱠᱟᱱᱟ, ᱡᱩᱫᱤ ᱢᱤᱫ ᱦᱚᱲ ᱥᱟᱦᱟᱡᱽᱡᱚ ᱥᱟᱱᱟᱭᱮ ᱠᱟᱱᱟ, 1 ᱴᱟᱠᱟ ᱦᱚᱸᱭ ᱫᱟᱲᱮᱭᱟᱜ ᱜᱮᱭᱟᱭ᱾ 1 ᱴᱟᱠᱟ ᱮᱢ ᱛᱮᱦᱚᱸ ᱠᱟᱹᱢᱤ ᱨᱮ ᱞᱟᱜᱟᱜᱼᱟ᱾ ᱡᱟᱦᱟᱸ ᱞᱮᱠᱟᱧ ᱞᱟᱹᱭ ᱠᱮᱜᱼᱟ, 1 ᱴᱟᱠᱟ ᱡᱩᱫᱤ 1 ᱞᱟᱠᱷ ᱦᱚᱲ ᱠᱚ ᱮᱢᱟ, 1 ᱞᱟᱠᱷ ᱦᱩᱭᱩᱜᱼᱟ᱾ 1 ᱴᱟᱠᱟ ᱛᱮᱫᱚ ᱵᱟᱭ ᱨᱮᱸᱜᱮᱡᱚᱜᱼᱟ᱾ ᱡᱩᱫᱤ ᱮᱢ ᱥᱟᱱᱟᱭᱮᱫ ᱵᱚᱱᱟ, ᱚᱱᱟ ᱦᱚᱸ ᱥᱟᱦᱟᱡᱽᱡᱚ ᱜᱮᱠᱚ ᱢᱮᱛᱟᱜᱼᱟ᱾ ᱡᱩᱫᱤ ᱵᱚᱱ ᱫᱟᱲᱮᱭᱟᱜᱼᱟ, ᱤᱱᱟᱹ ᱦᱚᱸ ᱱᱟᱯᱟᱭ ᱠᱟᱛᱷᱟ ᱠᱟᱱᱟ᱾ ᱟᱨ ᱡᱩᱫᱤ ᱵᱟᱵᱚᱱ ᱫᱟᱲᱮᱭᱟᱜᱼᱟ, ᱴᱷᱤᱠ ᱜᱮᱭᱟ, ᱟᱸᱡᱚᱢ ᱵᱟᱲᱟ ᱠᱟᱛᱮᱫ ᱵᱚᱱ ᱛᱷᱤᱨ ᱠᱚᱜᱼᱟ᱾ ᱢᱮᱱᱠᱷᱟᱱ ᱫᱩᱠ ᱚᱠᱛᱚ ᱨᱮᱫᱚ ᱡᱟᱦᱟᱸᱭ ᱢᱤᱫᱴᱟᱝ ᱠᱨᱤᱴᱤᱥᱟᱭᱤᱡᱽ ᱫᱚ ᱵᱟᱭ ᱴᱷᱤᱠᱚᱜ ᱠᱟᱱᱟ᱾ ᱱᱚᱣᱟ ᱫᱚ ᱦᱩᱭᱩᱜ ᱠᱟᱱᱟ ᱯᱟᱵᱽᱞᱤᱠ ᱠᱟᱛᱷᱟ᱾ ᱟᱨ ᱥᱟᱹᱫᱷᱩ ᱢᱟᱨᱰᱤ ᱢᱟ ᱱᱚᱜᱼᱚ ᱱᱚᱝᱠᱟ ᱠᱟᱛᱷᱟᱧ ᱞᱟᱹᱭ ᱟᱫᱮᱭᱟ᱾ ᱟᱫᱚ ᱱᱚᱣᱟ ᱵᱷᱤᱰᱤᱭᱳ ᱡᱟᱦᱟᱸ ᱛᱤᱱᱟᱹᱜ ᱯᱮ ᱧᱮᱞᱮᱜᱼᱟ, ᱥᱮᱭᱟᱨ ᱛᱟᱵᱚᱱ ᱯᱮ, ᱪᱮᱫᱟᱜ ᱥᱮ ᱱᱚᱣᱟ ᱢᱮᱥᱮᱡᱽ ᱫᱚ ᱦᱟᱸᱜ ᱯᱨᱟᱭ ᱡᱚᱛᱚ ᱦᱚᱲ ᱴᱷᱮᱡ ᱜᱮ ᱥᱮᱴᱮᱨ ᱟᱠᱟᱱᱟ, ᱢᱟᱱᱮ ᱱᱚᱣᱟ ᱥᱟᱹᱫᱷᱩ ᱢᱟᱨᱰᱤᱭᱟᱜ ᱠᱟᱛᱷᱟ ᱫᱚ᱾ ᱟᱨ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱱᱚᱜᱼᱚᱭ ᱡᱮ ᱡᱟᱦᱟᱸᱭ ᱠᱚ ᱡᱩᱫᱤ ᱱᱟᱥᱮᱱᱟᱜ ᱯᱮ ᱱᱮᱜᱮᱴᱤᱵᱷᱚᱜ ᱠᱟᱱᱟ, ᱯᱟᱞᱮ ᱯᱮ ᱯᱚᱡᱤᱴᱤᱵᱷ ᱨᱩᱣᱟᱹᱲᱚᱜᱼᱟ, ᱚᱱᱟ ᱵᱟᱠᱷᱨᱟ ᱱᱚᱣᱟ ᱠᱳᱥᱤᱥ ᱫᱚ᱾ ᱟᱨ ᱡᱟᱦᱟᱸ ᱞᱮᱠᱟᱧ ᱞᱟᱹᱭ ᱠᱮᱜᱼᱟ, ᱠᱤᱪᱷᱩ ᱠᱤᱪᱷᱩ ᱡᱩᱫᱤ ᱡᱟᱦᱟᱸᱭ ᱠᱚᱣᱟᱜ ᱢᱮᱱᱟᱜᱼᱟ, ᱩᱱᱠᱩ ᱫᱚ ᱵᱟᱹᱲᱛᱤ ᱫᱷᱟᱨᱟ ᱵᱚᱱ ᱮᱢᱚᱜ ᱠᱷᱟᱱ ᱫᱚ ᱱᱟᱯᱟᱭᱚᱜᱼᱟ, ᱟᱨ ᱚᱠᱚᱭᱟᱜ ᱵᱟᱹᱱᱩᱜᱼᱟ, ᱛᱚᱵᱮ 1 ᱴᱟᱠᱟ ᱮᱢᱚᱜ ᱦᱚᱸ ᱱᱟᱯᱟᱭᱚᱜᱼᱟ᱾ ᱱᱚᱣᱟ ᱵᱷᱤᱰᱤᱭᱳ ᱢᱩᱪᱟᱹᱫ ᱨᱮ ᱢᱤᱫᱴᱟᱝ QR code ᱤᱧ ᱮᱢᱮᱜᱼᱟ, ᱡᱟᱦᱟᱸ ᱫᱚ ᱥᱟᱹᱫᱷᱩ ᱢᱟᱨᱰᱤ ᱛᱤᱠᱤᱱ ᱩᱱᱠᱤᱱ ᱠᱤᱱ ᱨᱤᱞᱤᱡᱽ ᱞᱮᱜᱼᱟ ᱟᱹᱠᱤᱱᱟᱜ ᱯᱷᱮᱥᱵᱩᱠ ᱯᱮᱡᱽ ᱨᱮ ᱟᱨ ᱵᱟᱝ ᱤᱭᱩᱴᱩᱵᱽ ᱨᱮ᱾ ᱚᱱᱮ ᱚᱱᱟ QR code ᱤᱧ ᱮᱢᱮᱜᱼᱟ, ᱱᱚᱣᱟ ᱨᱮᱜᱮ ᱟᱯᱮ ᱥᱠᱮᱱ ᱠᱟᱛᱮᱫ ᱯᱩᱭᱥᱟᱹ ᱯᱮ ᱵᱷᱮᱡᱟ ᱫᱟᱲᱮᱭᱟᱜᱼᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾